ᱱᱟᱦᱟᱜ 1 ᱵᱚᱪᱷᱚᱨ ᱰᱨᱚᱯ ᱠᱮᱜᱼᱟ ᱟᱨ ᱯᱩᱨᱟᱹ 6-7 ᱞᱟᱠᱷ ᱨᱮᱱᱟᱜ ᱥᱟᱢᱟᱱᱮ ᱠᱤᱨᱤᱧ ᱟᱠᱟᱫᱼᱟᱭ ᱞᱟᱹᱭᱮᱜᱼᱟ᱾ ᱟᱨ ᱱᱤᱦᱟᱹᱛᱤ ᱱᱟᱦᱟᱜ ᱱᱚᱣᱟ ᱫᱷᱟᱣ JSA league ᱨᱮ ᱯᱩᱨᱟᱹ ᱞᱟᱭᱤᱵᱷ ᱪᱮ ᱞᱟᱭᱤᱵᱷ ᱤᱭᱟᱹ ᱱᱟᱦᱟᱜ ᱮ ᱫᱮᱠᱷᱟᱣᱟ᱾ ᱟᱨ JSA premier division league ᱢᱟ ᱱᱟᱦᱟᱜ ᱚᱱᱮ ᱚᱱᱠᱟ 8 ᱛᱟᱹᱨᱤᱠᱷ ᱠᱷᱚᱱᱟᱜ ᱱᱟᱦᱟᱜ ᱛᱟᱵᱚᱱ ᱥᱴᱟᱨᱴᱤᱝ ᱦᱩᱭᱩᱜ ᱠᱟᱱᱟ᱾ ᱟᱨ ᱟᱞᱮᱭᱟᱜ ᱯᱨᱚᱛᱷᱚᱢ ᱢᱮᱪ ᱫᱚ ᱱᱟᱦᱟᱜ, ᱴᱟᱴᱟ ᱢᱳᱴᱚᱨᱥ ᱟᱜ ᱯᱨᱚᱛᱷᱚᱢ ᱢᱮᱪ ᱫᱚ ᱱᱟᱦᱟᱜ 10᱾ ᱥᱟᱱᱟᱢ ᱠᱚ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱟᱨᱦᱚᱸ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱚᱵᱤᱵᱟᱨ ᱥᱟᱱᱰᱮ ᱠᱟᱱᱟ ᱛᱟᱵᱚᱱ᱾ ᱟᱨ ᱛᱮᱦᱮᱧ ᱫᱚ ᱨᱮᱥᱴ ᱵᱟᱹᱪᱩᱜᱼᱟ ᱱᱟᱦᱟᱜ᱾ ᱛᱮᱦᱮᱧ ᱠᱳᱪ ᱢᱮᱪ ᱮ ᱫᱚᱦᱚ ᱟᱠᱟᱫᱼᱟ ᱱᱟᱦᱟᱜ᱾ ᱟᱫᱚ ᱢᱮᱪ ᱠᱚᱫᱚ ᱯᱩᱨᱟᱹ ᱠᱷᱮᱞ ᱪᱟᱵᱟ ᱠᱟᱛᱮ ᱱᱟᱦᱟᱜ ᱱᱤᱛᱚᱜ ᱫᱤ ᱮᱱᱰ ᱟᱠᱟᱱᱟ᱾ ᱟᱨ ᱛᱮᱦᱮᱧᱟᱜ ᱢᱮᱪ ᱨᱮᱫᱚ ᱴᱟᱴᱟ ᱢᱳᱴᱚᱨᱥ ᱟᱨ ᱠᱞᱟᱥᱤᱠ 8 ᱢᱮᱪ ᱫᱚ ᱱᱟᱦᱟᱜ ᱛᱟᱦᱮᱸ ᱞᱮᱱᱟ᱾ ᱟᱫᱚ ᱛᱮᱦᱮᱧ ᱫᱚ ᱱᱟᱦᱟᱜ ᱴᱟᱴᱟ ᱢᱳᱴᱚᱨᱥ ᱟᱞᱮ ᱴᱤᱢ ᱫᱚ ᱱᱟᱦᱟᱜ ᱢᱟᱱᱮ 2-1 ᱛᱮ ᱱᱟᱦᱟᱜ ᱫᱟᱲᱮ ᱦᱩᱭᱱᱟ ᱛᱟᱵᱚᱱ ᱢᱮᱪ ᱫᱚ᱾ ᱟᱨ ᱛᱮᱦᱮᱧ ᱫᱚ ᱱᱟᱦᱟᱜ ᱥᱮᱠᱮᱱᱰ 11 ᱠᱚᱲᱟ ᱜᱮ ᱱᱟᱦᱟᱜ ᱠᱚ ᱠᱷᱮᱞ ᱠᱮᱜᱼᱟ ᱛᱮᱦᱮᱧ ᱫᱚ᱾ ᱟᱨ ᱟᱞᱮ ᱫᱚ ᱱᱟᱦᱟᱜ ᱯᱷᱟᱥᱴ 11 ᱠᱚᱲᱟ ᱫᱚ ᱵᱟᱠᱚ ᱠᱷᱮᱞ ᱞᱟᱜᱼᱟ ᱛᱮᱦᱮᱧ ᱫᱚ᱾ ᱤᱧ ᱦᱚᱸ ᱵᱟᱹᱧ ᱠᱷᱮᱞ ᱞᱟᱜᱼᱟ, ᱱᱚᱛᱮ ᱨᱮ ᱨᱟᱡᱩ ᱵᱚᱠᱚᱧ ᱦᱚᱸ ᱵᱟᱭ ᱠᱷᱮᱞ ᱟᱠᱟᱫ ᱛᱮᱦᱮᱧ ᱫᱚ᱾ ᱟᱨ ᱦᱟᱱᱛᱮ ᱨᱮ ᱵᱤᱨᱥᱟ ᱵᱚᱠᱚᱧ ᱦᱚᱸ ᱵᱟᱭ ᱠᱷᱮᱞ ᱟᱠᱟᱫᱼᱟ᱾ ᱟᱫᱚ ᱵᱟᱞᱮ ᱠᱷᱮᱞ ᱞᱟᱜᱼᱟ ᱪᱮ, ᱮᱱᱠᱷᱟᱱ ᱫᱚ ᱠᱷᱮᱞ ᱠᱚᱫᱚ ᱪᱟᱵᱟ ᱟᱠᱟᱱᱟ, ᱡᱚᱛᱚ ᱯᱞᱮᱭᱟᱨ ᱠᱚ ᱰᱨᱮᱥᱤᱝ ᱨᱩᱢ ᱠᱚ ᱥᱮᱱ ᱟᱠᱟᱱᱟ᱾ ᱟᱫᱚ ᱱᱤᱛᱚᱜ ᱟᱨᱦᱚᱸ ᱟᱞᱮ ᱞᱮ ᱯᱨᱮᱠᱴᱤᱥ ᱧᱚᱜᱟ, ᱱᱚᱣᱟ ᱠᱚᱱ ᱠᱚᱞᱮ ᱟᱹᱜᱩ ᱟᱠᱟᱫᱼᱟ ᱚᱱᱟ ᱦᱤᱥᱟᱹᱵ ᱛᱮ ᱱᱟᱦᱟᱜ᱾ ᱟᱨ ᱛᱮᱦᱮᱧ ᱫᱤᱱ ᱚᱱᱠᱟ ᱛᱮᱜᱮ ᱯᱟᱨᱚᱢᱚᱜ ᱠᱟᱱᱟ ᱪᱮ, ᱮᱱᱠᱷᱟᱱ ᱵᱮᱥ ᱵᱟᱞᱮ ᱵᱩᱡᱷᱟᱹᱣᱟ ᱪᱮ ᱵᱚᱠᱚᱧ? ᱟᱫᱚ ᱟᱹᱰᱤ ᱪᱮᱦᱨᱟ ᱢᱳᱥᱚᱢ ᱛᱮᱦᱮᱧ ᱯᱟᱜᱚᱭ ᱵᱮᱱᱟᱣ ᱟᱠᱟᱫ᱾ ᱮᱱᱟᱱ ᱫᱚ ᱡᱷᱤᱯᱤᱨ ᱡᱟᱹᱲᱤ ᱫᱟᱜ ᱮ ᱧᱩᱨᱮᱫ ᱛᱟᱦᱮᱸᱫ, ᱱᱤᱛᱚᱜ ᱫᱚ ᱠᱤᱪᱷᱩ ᱥᱤᱛᱩᱝ ᱧᱚᱜ ᱠᱮᱜᱼᱟᱭ᱾ ᱟᱫᱚ ᱱᱤᱛᱚᱜ ᱱᱟᱦᱟᱜ ᱞᱮ ᱫᱟᱹᱲ ᱧᱚᱜᱟ, ᱱᱚᱣᱟ ᱠᱚᱱ ᱠᱚᱨᱮ ᱞᱮ ᱯᱨᱮᱠᱴᱤᱥ ᱵᱟᱲᱟ ᱧᱚᱜᱟ᱾ ᱵᱟᱡᱮ ᱵᱚᱠᱚᱧ? ᱦᱮᱸ ᱫᱚ᱾ ᱟᱨ ᱨᱟᱡᱩ ᱵᱚᱠᱚᱧ ᱜᱮ ᱪᱮᱫ ᱞᱮᱠᱟ ᱛᱮᱦᱮᱧ ᱟᱹᱰᱤ ᱜᱚᱥᱚ ᱢᱚᱥᱚ ᱧᱮᱞ ᱠᱟᱱ ᱫᱚ? ᱚᱲᱟᱜ ᱨᱮ ᱫᱟᱠᱟ ᱠᱚ ᱵᱟᱠᱚ ᱮᱢᱟ ᱠᱟᱫ ᱢᱮᱭᱟ ᱪᱮ ᱪᱮᱫ? ᱥᱮ ᱠᱚ ᱨᱳᱦᱮᱫ ᱟᱠᱟᱫ ᱢᱮᱭᱟ? ᱵᱟᱝ ᱜᱮ᱾ ᱦᱮᱸ? ᱦᱚᱞᱟ ᱫᱟᱬᱟᱱᱤᱧ ᱪᱟᱞᱟᱣ ᱞᱮᱱᱟ ᱥᱮ᱾ ᱚᱠᱟᱛᱮ ᱫᱟ? ᱧᱤᱫᱟᱹ ᱵᱟᱹᱧ ᱡᱟᱹᱯᱤᱫ ᱟᱠᱟᱫᱟ᱾ ᱚᱠᱟ ᱧᱤᱫᱟᱹᱢ ᱫᱟᱬᱟᱱ ᱠᱟᱱᱟ? ᱟᱹᱭᱩᱵ ᱵᱮᱲᱟ᱾ ᱚᱠᱟ ᱠᱚᱛᱮᱢ ᱫᱟᱬᱟᱱ ᱠᱟᱱᱟ ᱨᱟᱡᱩ ᱫᱟ? ᱰᱟᱹᱱᱩᱜ ᱠᱚᱪᱮᱢ ᱥᱮᱱᱚᱜ ᱠᱟᱱᱟ ᱯᱟᱪᱮᱫ? ᱟᱫᱚ ᱵᱤᱨᱥᱟ ᱵᱚᱠᱚᱧ ᱦᱚᱸ ᱛᱮᱦᱮᱧ ᱵᱟᱭ ᱠᱷᱮᱞ ᱞᱟᱜᱼᱟ᱾ ᱟᱨ ᱠᱳᱪ ᱜᱮ ᱢᱮᱱ ᱠᱮᱜᱼᱟ ᱛᱮᱦᱮᱧ ᱫᱚ ᱥᱮᱠᱮᱱᱰ 11 ᱠᱚᱲᱟ ᱜᱮᱠᱚ ᱮᱱᱮᱡ ᱢᱟ᱾ ᱚᱱᱟ ᱦᱤᱥᱟᱹᱵ ᱛᱮ ᱱᱟᱦᱟᱜ ᱟᱞᱮ ᱫᱚ ᱵᱟᱞᱮ ᱠᱷᱮᱞ ᱞᱟᱜᱼᱟ᱾ ᱛᱮᱦᱮᱧ ᱫᱚ ᱨᱮᱥᱴ ᱮ ᱮᱢ ᱧᱚᱜᱟᱜ ᱞᱮᱭᱟ ᱠᱳᱪ, ᱠᱟᱹᱴᱤᱡ ᱨᱟᱹᱥᱠᱟᱹ ᱫᱷᱟᱨᱟ ᱵᱩᱡᱷᱟᱹᱣ ᱮᱱᱟ ᱯᱟᱪᱮ᱾ ᱦᱮᱸ᱾ ᱪᱮᱫᱟᱜ ᱥᱮ ᱦᱚᱞᱟ ᱵᱟᱝ ᱢᱟᱫᱷᱮᱨ ᱦᱤᱞᱳᱜ ᱜᱮ TFA ᱥᱟᱞᱟᱜ ᱢᱮᱪ ᱞᱮ ᱠᱷᱮᱞ ᱟᱠᱟᱫᱼᱟ ᱪᱮ᱾ ᱟᱨ ᱠᱚᱱᱴᱤᱱᱤᱭᱩ ᱱᱟᱦᱟᱜ ᱟᱞᱮ ᱴᱳᱴᱟᱞ TFA ᱥᱟᱞᱟᱜ ᱢᱟ ᱯᱮᱭᱟ ᱞᱮ ᱜᱮᱢ ᱢᱮᱪ ᱞᱮ ᱠᱷᱮᱞ ᱟᱠᱟᱫᱼᱟ᱾ ᱤᱱᱟᱹ ᱯᱚᱨᱮ ᱯᱮᱭᱟ ᱢᱮᱪ, ᱦᱳᱭ᱾ ᱟᱨ ᱤᱱᱟᱹ ᱯᱚᱨᱮ ᱛᱮᱦᱮᱧᱟᱜ ᱠᱞᱟᱥᱤᱠ 8 ᱥᱟᱞᱟᱜ ᱠᱷᱮᱞ ᱦᱩᱭᱱᱟ ᱟᱨ ᱟᱨᱵᱟᱱ ᱥᱯᱳᱨᱴᱤᱝ, ᱢᱟᱱᱮ ᱩᱨᱵᱟᱱ ᱥᱯᱳᱨᱴᱤᱝ ᱥᱟᱞᱟᱜ, ᱢᱟᱱᱮ ᱴᱳᱴᱟᱞ ᱱᱟᱦᱟᱜ ᱯᱟᱸᱪᱴᱤ ᱯᱷᱨᱮᱱᱰᱞᱤ ᱢᱮᱪ ᱞᱮ ᱠᱷᱮᱞ ᱟᱠᱟᱫᱼᱟ ᱱᱟᱦᱟᱜ᱾ ᱟᱨ JSA league ᱫᱚ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱞᱟᱹᱭ ᱟᱯᱮ ᱠᱟᱱᱟ ᱛᱟᱵᱚᱱ ᱱᱟᱦᱟᱜ, ᱯᱨᱤᱢᱤᱭᱟᱨ ᱰᱤᱵᱷᱤᱡᱚᱱ ᱞᱤᱜᱽ ᱫᱚ ᱱᱟᱦᱟᱜ 8 ᱛᱟᱹᱨᱤᱠᱷ ᱠᱷᱚᱱᱟᱜ ᱱᱟᱦᱟᱜ ᱥᱴᱟᱨᱴᱤᱝᱚᱜ ᱠᱟᱱᱟ, ᱡᱩᱱ 8 ᱛᱟᱹᱨᱤᱠᱷ ᱠᱷᱚᱱᱟᱜ ᱱᱟᱦᱟᱜ᱾ ᱟᱫᱚ ᱟᱞᱮᱭᱟᱜ ᱢᱮᱪ ᱱᱟᱦᱟᱜ ᱛᱤᱥ ᱦᱩᱭᱩᱜ ᱠᱟᱱᱟ ᱚᱱᱟ ᱱᱟᱦᱟᱜ ᱯᱤᱠᱪᱚᱨ ᱱᱤᱛᱚᱜ ᱫᱷᱟᱹᱵᱤᱡ ᱛᱮ ᱵᱟᱭ ᱚᱰᱚᱠ ᱟᱠᱟᱱᱟ ᱱᱟᱦᱟᱜ, ᱱᱤᱦᱟᱹᱛ ᱵᱷᱤᱰᱤᱭᱳ ᱢᱟᱫᱽᱫᱷᱚᱢ ᱛᱮᱞᱮ ᱵᱟᱰᱟᱭ ᱦᱚᱪᱚ ᱯᱮᱭᱟ ᱯᱟᱪᱮ᱾ ᱦᱮᱸ᱾ ᱵᱚᱠᱚᱧ? ᱦᱮᱸ ᱫᱚ᱾ ᱟᱨ ᱵᱤᱨᱥᱟ ᱵᱚᱠᱚᱧ ᱯᱩᱨᱟᱹ ᱯᱷᱤᱴ ᱨᱮᱜᱮ ᱪᱮ? ᱦᱮᱸ ᱫᱚ, ᱤᱧ ᱫᱚ ᱯᱷᱤᱴ ᱨᱮᱜᱮ᱾ ᱯᱷᱤᱴ ᱨᱮᱜᱮ ᱛᱟᱦᱮᱸ ᱠᱚᱜ ᱢᱮ ᱪᱮ, ᱵᱟᱠᱷᱟᱱ JSA league ᱱᱟᱦᱟᱜ ᱟᱹᱰᱤ ᱰᱮᱢᱮᱡᱚᱜᱼᱟ᱾ ᱦᱮᱸ᱾ ᱟᱨ ᱛᱮᱦᱮᱧ ᱫᱚ ᱱᱟᱦᱟᱜ ᱨᱟᱡᱩ ᱵᱚᱠᱚᱧ ᱥᱟᱞᱟᱜ ᱛᱮᱦᱮᱧ ᱟᱫᱚ ᱱᱟᱦᱟᱜ 5-5 ᱯᱮᱱᱟᱞᱴᱤ ᱱᱟᱦᱟᱜ ᱞᱤᱧ ᱪᱮᱞᱮᱧᱡᱽ ᱱᱟᱦᱟᱜ ᱞᱤᱧ ᱫᱚᱦᱚᱭᱟ᱾ ᱛᱮᱦᱮᱧ ᱡᱩᱥ ᱧᱩ ᱥᱟᱱᱟ ᱠᱟᱱᱟ ᱟᱨ ᱵᱤᱨᱥᱟ ᱵᱚᱠᱚᱧ ᱱᱟᱦᱟᱜ ᱛᱮᱦᱮᱧ ᱫᱚ ᱠᱮᱢᱨᱟᱢᱮᱱ ᱮ ᱛᱟᱦᱮᱸ ᱠᱚᱜᱼᱟ᱾ ᱟᱨ ᱡᱟᱦᱟᱸᱭ ᱜᱮ ᱱᱟᱦᱟᱜ ᱫᱟᱲᱮᱭᱟᱜᱼᱟ, ᱵᱟᱝ, ᱦᱮᱨᱟ ᱜᱤᱡ ᱱᱟᱦᱟᱜ ᱠᱤᱨᱤᱧᱟ᱾ ᱟᱫᱚ ᱤᱧ ᱢᱟ ᱱᱟᱦᱟᱜ ᱴᱷᱟᱹᱣᱠᱟᱹ ᱜᱤᱧ ᱫᱟᱲᱮᱭᱟᱜᱼᱟ, ᱨᱟᱡᱩ ᱵᱚᱠᱚᱧ ᱥᱟᱞᱟᱜ ᱢᱟᱧ ᱜᱟᱹᱥᱤ ᱯᱟᱹᱨᱠᱟᱹᱣ ᱟᱠᱟᱫᱮᱭᱟ᱾ ᱥᱮ ᱵᱚᱠᱚᱧ, ᱛᱮᱦᱮᱧ ᱫᱚᱢ ᱫᱟᱲᱮᱭᱟᱜᱼᱟ ᱪᱮᱢ ᱜᱟᱹᱥᱤᱜᱼᱟ? ᱫᱟᱲᱮᱭᱟᱜ᱾ ᱫᱟᱲᱮᱭᱟᱜ ᱟᱢ? ᱟᱢ ᱢᱟ ᱢᱤᱫ ᱯᱟᱦᱴᱟ ᱮᱢ ᱛᱮᱜᱮ ᱛᱚ ᱴᱷᱤᱠᱟᱹ ᱪᱟᱵᱟᱭᱮᱱᱟ᱾ ᱴᱟᱭᱤᱯ ᱛᱮ᱾ ᱟᱪᱪᱷᱟ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ ᱛᱟᱵᱚᱱ, ᱱᱮᱛᱮ ᱨᱮ ᱢᱮᱱᱟᱭᱟ ᱱᱩᱭ ᱫᱟᱫᱟ ᱦᱚᱲ, ᱟᱨ ᱱᱩᱭᱟᱜ ᱤᱭᱩᱴᱩᱵᱽ ᱪᱮᱱᱮᱞ ᱧᱩᱛᱩᱢ ᱫᱚ ᱱᱟᱦᱟᱜ ᱛᱟᱭ ᱴᱨᱟᱭᱤᱵᱽ ᱤᱭᱩᱱᱟᱭᱴᱮᱰ᱾ ᱟᱫᱚ ᱫᱟᱫᱟ, ᱠᱤᱪᱷᱤ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱫᱚ ᱧᱩᱛᱩᱢ ᱫᱚ ᱱᱟᱦᱟᱜ ᱨᱟᱡᱮᱱ ᱴᱩᱰᱩ, ᱟᱨ ᱟᱹᱛᱩ ᱛᱟᱹᱞᱤᱧ ᱫᱚ ᱱᱟᱦᱟᱜ ᱜᱷᱟᱴᱥᱤᱞᱟᱹ ᱥᱮᱱ᱾ ᱜᱷᱟᱴᱥᱤᱞᱟᱹ ᱥᱮᱫ᱾ ᱦᱳᱭ᱾ ᱪᱮᱫ ᱟᱹᱛᱩ ᱱᱟᱦᱟᱜ? ᱟᱹᱛᱩ ᱫᱚ ᱱᱟᱦᱟᱜ ᱚᱱᱛᱮ ᱯᱟᱲᱟᱜᱼᱟ ᱠᱚ ᱯᱟᱲᱟᱢᱯᱩᱨ ᱠᱷᱟᱱ᱾ ᱟᱪᱪᱷᱟ, ᱟᱪᱪᱷᱟ᱾ ᱦᱳᱭ᱾ ᱟᱫᱚ ᱱᱩᱭᱟᱜ ᱴᱨᱟᱭᱤᱵᱽ ᱤᱭᱩᱱᱟᱭᱴᱮᱰ ᱟᱹᱰᱤ ᱢᱟᱨᱟᱝ ᱪᱮᱱᱮᱞ ᱠᱟᱱᱟ, ᱟᱨ ᱱᱩᱭᱟᱜ ᱴᱨᱟᱭᱤᱵᱽ ᱤᱭᱩᱱᱟᱭᱴᱮᱰ ᱪᱮᱱᱮᱞ ᱨᱮ ᱢᱟᱱᱮ ᱥᱯᱳᱨᱴ, ᱢᱟᱱᱮ ᱵᱚᱞ ᱮᱱᱮᱡ ᱵᱷᱤᱰᱤᱭᱳ ᱠᱚᱜᱮ ᱟᱲᱟᱜ ᱵᱟᱲᱟᱭᱟ᱾ ᱟᱫᱚ ᱟᱹᱰᱤ ᱢᱟᱲᱟᱝ ᱨᱮ ᱪᱮᱱᱮᱞ ᱫᱚ ᱵᱮᱱᱟᱣ ᱠᱟᱜᱼᱟ, ᱟᱫᱚ 1 ᱵᱚᱪᱷᱚᱨ ᱰᱨᱚᱯ ᱞᱟᱜᱼᱟ ᱛᱟᱦᱮᱸᱫ᱾ ᱟᱫᱚ ᱱᱚᱣᱟ ᱥᱟᱢᱟᱱ ᱠᱚ, ᱚᱱᱟ ᱥᱮᱴᱚᱯ ᱠᱚ ᱨᱮᱰᱤ ᱵᱟᱲᱟ ᱠᱷᱟᱹᱛᱤᱨ ᱛᱮᱜᱮ ᱱᱟᱦᱟᱜ 1 ᱵᱚᱪᱷᱚᱨ ᱰᱨᱚᱯ ᱠᱮᱜᱼᱟ, ᱟᱨ ᱯᱩᱨᱟᱹ 6-7 ᱞᱟᱠᱷ ᱨᱮᱱᱟᱜ ᱥᱟᱢᱟᱱᱮ ᱠᱤᱨᱤᱧ ᱟᱠᱟᱫᱼᱟᱭ ᱞᱟᱹᱭᱮᱜᱼᱟ᱾ ᱟᱨ ᱱᱤᱦᱟᱹᱛᱤ ᱱᱟᱦᱟᱜ ᱱᱚᱣᱟ ᱫᱷᱟᱣ JSA league ᱨᱮ ᱯᱩᱨᱟᱹ ᱞᱟᱭᱤᱵᱷ ᱪᱮ ᱞᱟᱭᱤᱵᱷ ᱤᱭᱟᱹ ᱱᱟᱦᱟᱜ ᱮ ᱫᱮᱠᱷᱟᱣᱟ, ᱢᱟᱱᱮ ᱯᱩᱨᱟᱹ HD quality ᱥᱟᱞᱟᱜ ᱵᱟᱪᱮ᱾ ᱦᱳᱭ᱾ ᱟᱫᱚ ᱱᱩᱭᱟᱜ ᱴᱨᱟᱭᱤᱵᱽ ᱤᱭᱩᱱᱟᱭᱴᱮᱰ ᱪᱮᱱᱮᱞ ᱠᱟᱱᱟ, ᱱᱤᱦᱟᱹᱛᱤ ᱥᱟᱵᱥᱠᱨᱟᱭᱤᱵ ᱫᱚᱦᱚ ᱠᱟᱜ ᱯᱮ ᱱᱟᱦᱟᱜ᱾ ᱦᱳᱭ᱾ ᱟᱨ ᱯᱩᱨᱟᱹ ᱞᱟᱭᱤᱵᱷ ᱪᱮᱱᱮᱞ ᱯᱮ ᱧᱮᱞ ᱫᱟᱲᱮᱭᱟᱜᱼᱟ ᱵᱟᱪᱮ᱾ ᱦᱳᱭ, ᱟᱨ ᱞᱟᱭᱤᱵᱷᱚᱜᱼᱟ ᱱᱟᱦᱟᱜ ᱱᱚᱣᱟ ᱫᱚ ᱱᱟᱦᱟᱜ᱾ ᱟᱨ JSA league ᱥᱩᱢᱩᱝ ᱫᱚ ᱵᱟᱝᱟ, ᱟᱨᱦᱚᱸ ᱡᱟᱦᱟᱸ ᱜᱮ ᱱᱟᱦᱟᱜ ᱴᱩᱨᱱᱟᱢᱮᱱᱴ ᱠᱚᱨᱮ ᱵᱟᱪᱮ᱾ ᱴᱩᱨᱱᱟᱢᱮᱱᱴ ᱠᱚ ᱱᱟᱦᱟᱜ, ᱚᱣᱟᱱ ᱰᱮ ᱴᱩᱨᱱᱟᱢᱮᱱᱴ ᱠᱚ, ᱚᱣᱟᱱ ᱰᱮ ᱴᱩᱨᱱᱟᱢᱮᱱᱴ ᱠᱚ ᱡᱟᱦᱟᱸ ᱠᱚᱨᱮ, ᱦᱳᱭ᱾ ᱟᱨ ᱱᱚᱣᱟ ᱫᱚ ᱱᱟᱦᱟᱜ ᱯᱷᱩᱞ HD ᱛᱮ ᱱᱟᱦᱟᱜ ᱞᱟᱭᱤᱵᱷ ᱥᱴᱨᱤᱢᱤᱝᱚᱜᱼᱟ ᱱᱟᱦᱟᱜ᱾ ᱟᱨ ᱱᱤᱛᱚᱜ ᱱᱚᱣᱟ ᱮᱦᱚᱵᱚᱜ ᱞᱟᱹᱜᱤᱫ ᱱᱟᱦᱟᱜ, ᱡᱮᱢᱚᱱ ᱱᱟᱦᱟᱜ ᱯᱨᱤᱢᱤᱭᱟᱨ ᱰᱤᱵᱷᱤᱡᱚᱱ JSA league, ᱚᱱᱟ ᱫᱚ ᱱᱟᱦᱟᱜ ᱡᱚᱛᱚ ᱜᱮ ᱱᱟᱦᱟᱜ ᱞᱟᱭᱤᱵᱷ ᱥᱴᱨᱤᱢᱤᱝᱚᱜᱼᱟ ᱱᱟᱦᱟᱜ 1080 ᱛᱮ᱾ ᱟᱨ ᱦᱤᱡᱩᱜ ᱠᱟᱱ ᱥᱚᱢᱚᱭ ᱨᱮ ᱱᱚᱣᱟ ᱫᱚ ᱟᱨᱚ ᱱᱟᱦᱟᱜ 4K ᱥᱮᱫ ᱱᱟᱦᱟᱜ ᱟᱯᱜᱨᱮᱰ ᱦᱩᱭᱩᱜᱼᱟ ᱱᱟᱦᱟᱜ᱾ ᱟᱪᱪᱷᱟ᱾ ᱟᱨ ᱱᱤᱛᱚᱜ ᱫᱚ ᱱᱟᱦᱟᱜ ᱯᱷᱤᱞᱦᱟᱞ ᱫᱚ ᱱᱟᱦᱟᱜ 1080 ᱨᱮᱜᱮ ᱱᱟᱦᱟᱜ ᱦᱩᱭᱩᱜᱼᱟ ᱱᱟᱦᱟᱜ᱾ 1080 ᱨᱮᱜᱮ ᱞᱟᱭᱤᱵᱷ ᱥᱴᱨᱤᱢ ᱱᱟᱦᱟᱜ ᱯᱮ ᱧᱮᱞ ᱫᱟᱲᱮᱭᱟᱜᱼᱟ ᱱᱩᱭᱟᱜ ᱪᱮᱱᱮᱞ ᱱᱟᱦᱟᱜ ᱴᱨᱟᱭᱤᱵᱽ ᱤᱭᱩᱱᱟᱭᱴᱮᱰ᱾ ᱟᱪᱪᱷᱟ᱾ ᱦᱳᱭ, ᱴᱨᱟᱭᱤᱵᱽ ᱤᱭᱩᱱᱟᱭᱴᱮᱰ᱾ ᱴᱷᱤᱠ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ ᱱᱟᱦᱟᱜ᱾ ᱴᱷᱤᱠ᱾ ᱟᱫᱚ ᱴᱷᱤᱠ ᱜᱮᱭᱟ ᱫᱟᱫᱟ, ᱛᱚᱵᱮ ᱢᱟ ᱱᱚᱝᱠᱟ ᱜᱮ ᱱᱟᱦᱟᱜ ᱟᱢᱟᱜ ᱪᱮᱱᱮᱞ ᱱᱤᱦᱟᱹᱛᱤ ᱤᱧ ᱯᱟᱦᱴᱟ ᱥᱮᱫ ᱠᱷᱚᱱᱟᱜ ᱯᱩᱨᱟᱹ ᱯᱷᱩᱞ ᱥᱟᱯᱳᱨᱴ ᱜᱮ ᱢᱮᱱᱟᱜᱼᱟ᱾ ᱦᱳᱭ, ᱟᱨ ᱱᱚᱝᱠᱟ ᱜᱮ ᱡᱚᱛᱚ ᱦᱚᱲ ᱥᱟᱯᱳᱨᱴ ᱮᱢᱟᱭ ᱯᱮ ᱛᱚᱵᱮ᱾ ᱢᱟ ᱛᱚᱵᱮ, ᱱᱚᱣᱟ ᱤᱧᱟᱹᱜ ᱵᱷᱤᱰᱤᱭᱳ ᱱᱚᱣᱟ ᱵᱟᱢ ᱤᱭᱟᱹ ᱞᱮᱠᱷᱟᱱ ᱴᱷᱟᱠᱮᱫᱚᱜ, ᱚᱱᱮ ᱴᱷᱟᱠᱮᱫᱚᱜ, ᱱᱚᱣᱟ ᱦᱮᱝ ᱧᱚᱜᱚᱜᱼᱟ, ᱱᱚᱣᱟ ᱢᱳᱵᱟᱭᱤᱞ ᱪᱮᱧᱡᱽ ᱦᱩᱭᱩᱜᱼᱟ᱾ ᱴᱷᱤᱠ ᱜᱮᱭᱟ ᱫᱟᱫᱟ, ᱢᱟ ᱦᱳᱭ᱾ They'll be calling me, calling me. They'll be calling me, calling me. They'll be calling me royalty. ᱟᱨ ᱛᱟᱵᱚᱱ ᱯᱩᱨᱟᱹ ᱠᱚᱬ ᱨᱮᱞᱤᱧ ᱠᱚᱨᱟᱣ ᱦᱩᱭ ᱠᱮᱜᱼᱟ, ᱟᱹᱰᱤ ᱥᱚᱠᱛᱚ ᱞᱟᱸᱜᱟ ᱵᱩᱡᱷᱟᱹᱣ ᱮᱱᱟ᱾ ᱟᱫᱚ ᱱᱤᱛᱚᱜ ᱨᱟᱡᱩ ᱵᱚᱠᱚᱧ ᱥᱟᱞᱟᱜ ᱱᱤᱛᱚᱜ ᱯᱞᱮᱱᱴᱤᱠ ᱥᱩᱴ ᱞᱤᱧ ᱪᱮᱞᱮᱧᱡᱟ᱾ ᱟᱨ ᱡᱟᱦᱟᱸᱭ ᱱᱟᱦᱟᱜ ᱮ ᱦᱮᱨᱟᱣᱟ, ᱩᱱᱤ ᱡᱩᱥᱮ ᱠᱤᱨᱤᱧᱟ 5ᱴᱤ ᱠᱟᱛᱮ ᱯᱞᱮᱱᱴᱤᱠ ᱥᱩᱴ᱾ ᱟᱨ ᱵᱟᱨ ᱫᱷᱟᱣ ᱡᱟᱠᱮ ᱤᱧᱤᱧ ᱫᱟᱲᱮᱭᱟᱜ ᱠᱟᱱᱟ, ᱵᱟᱨᱭᱟ ᱵᱟᱨ ᱫᱷᱟᱣ ᱯᱞᱮᱱᱴᱤᱠ ᱥᱩᱴ ᱦᱩᱭ ᱞᱮᱱᱟ᱾ ᱟᱫᱚ ᱛᱮᱦᱮᱧ ᱦᱚᱸ ᱱᱟᱦᱟᱜ ᱦᱮᱨᱟᱣᱟ, ᱯᱩᱨᱟᱹ ᱠᱚᱱᱯᱷᱟᱨᱢ ᱜᱮᱭᱟ᱾ ᱨᱟᱡᱩ ᱫᱟᱲᱮᱭᱟᱜ ᱪᱮᱢ ᱦᱮᱨᱟᱣᱟ? ᱫᱟᱲᱮᱭᱟᱜ ᱟᱢ? ᱟᱨ ᱠᱮᱢᱮᱨᱟᱢᱮᱱ ᱦᱟᱸᱜ ᱛᱟᱦᱮᱱᱟ ᱵᱤᱨᱥᱟ ᱵᱚᱠᱚᱧ᱾ ᱟᱨ They'll be calling me royalty. ᱛᱚ ᱟᱹᱰᱤ ᱫᱩᱠ ᱜᱮᱢ ᱵᱩᱡᱷᱟᱹᱣᱟ᱾ ᱮᱱᱟᱝ ᱡᱟᱦᱟᱸ ᱜᱚᱰᱟ ᱨᱮ ᱛᱟᱦᱮᱸᱫ ᱯᱞᱮᱱᱴᱤᱠ ᱞᱤᱧ ᱥᱩᱴᱤᱝ ᱮᱜᱼᱟ ᱨᱟᱡᱩ ᱵᱚᱠᱚᱧ ᱥᱟᱞᱟᱜ, ᱟᱫᱚ ᱫᱩᱠ ᱨᱮᱱᱟᱜ ᱠᱟᱛᱷᱟ, ᱢᱳᱵᱟᱭᱤᱞ ᱛᱤᱧ ᱯᱩᱨᱟᱹ ᱦᱮᱝ ᱩᱛᱟᱹᱨ ᱮᱱᱟ ᱛᱟᱵᱚᱱ, ᱯᱩᱨᱟᱹ ᱵᱷᱤᱰᱤᱭᱳ ᱡᱟᱹᱥᱛᱤ ᱜᱷᱟᱹᱲᱤᱡ ᱮᱢ ᱨᱮᱠᱚᱨᱰᱤᱝ ᱞᱮᱠᱷᱟᱱ ᱯᱩᱨᱟᱹ ᱴᱷᱟᱠᱮ ᱴᱷᱟᱠᱮᱫᱚᱜ ᱠᱟᱱᱟ᱾ ᱚᱱᱟ ᱦᱤᱥᱟᱹᱵ ᱛᱮ ᱟᱨ ᱵᱷᱤᱰᱤᱭᱳ ᱜᱮ ᱵᱟᱹᱧ ᱵᱮᱱᱟᱣ ᱞᱟᱜᱼᱟ ᱛᱟᱵᱚᱱ, ᱟᱨ ᱡᱟᱦᱟᱸ ᱯᱞᱮᱱᱴᱤᱠ ᱛᱟᱦᱮᱸ ᱥᱩᱴᱤᱝ ᱠᱚ, ᱚᱱᱟ ᱠᱚ ᱡᱚᱛᱚ ᱞᱤᱧ ᱠᱮᱱᱥᱮᱞ ᱠᱟᱫᱼᱟ᱾ ᱟᱨ ᱴᱟᱭᱤᱢ ᱦᱚᱸ ᱯᱩᱨᱟᱹ ᱦᱩᱭᱱᱟ ᱪᱮ, ᱠᱚᱲᱟ ᱠᱚᱦᱚᱸ ᱠᱚ ᱵᱟᱹᱜᱤᱭᱟᱞᱤᱧ ᱠᱟᱱᱟ, ᱮᱱᱠᱷᱟᱱ ᱫᱚ ᱟᱫᱚ ᱯᱞᱮᱱᱴᱤᱠ ᱦᱚᱸ ᱵᱟᱹᱞᱤᱧ ᱥᱩᱴᱤᱝ ᱞᱟᱜᱼᱟ ᱛᱟᱵᱚᱱ᱾ ᱟᱨ ᱱᱤᱛᱚᱜ ᱨᱩᱢ ᱨᱮ ᱢᱤᱱᱟᱹᱧᱟ, ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱱᱤᱛᱚᱜ ᱤᱧ ᱢᱟ ᱱᱟᱦᱟᱜ ᱜᱳᱵᱤᱱᱫᱯᱩᱨ ᱨᱮᱜᱤᱧ ᱛᱟᱦᱮᱱ ᱠᱟᱱᱟ ᱛᱟᱵᱚᱱ᱾ ᱟᱫᱚ ᱟᱹᱰᱤ ᱫᱩᱠ ᱜᱮᱢ ᱵᱩᱡᱷᱟᱹᱣᱟ, ᱱᱚᱣᱟ ᱢᱳᱵᱟᱭᱤᱞ ᱦᱚᱸ ᱡᱟᱹᱥᱛᱤ ᱢᱟᱨᱮᱱ ᱛᱮ ᱱᱚᱝᱠᱟᱜ ᱠᱟᱱᱟ ᱪᱮ ᱥᱴᱳᱨᱮᱡᱽ ᱠᱚᱢᱟ ᱯᱷᱟᱸᱠᱟ ᱫᱷᱟᱨᱟ ᱜᱮ ᱢᱮᱱᱟᱜᱼᱟ᱾ ᱟᱫᱚ ᱨᱩᱢ ᱥᱮᱴᱮᱨ ᱠᱟᱛᱮ ᱯᱩᱨᱟᱹ ᱠᱞᱤᱱ ᱥᱟᱯᱷᱟ ᱵᱟᱲᱟ ᱠᱮᱫᱟᱹᱧ, ᱵᱷᱟᱭᱨᱟᱥ ᱠᱚ ᱡᱚᱛᱚᱧ ᱰᱤᱞᱤᱴ ᱵᱟᱲᱟ ᱠᱟᱫᱟ, ᱪᱮᱫ ᱠᱚ ᱟᱹᱰᱤ ᱰᱷᱮᱨ ᱥᱟᱯᱷᱟ ᱵᱟᱲᱟ ᱠᱟᱛᱮ ᱱᱟᱦᱟᱜ ᱱᱤᱛᱚᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱱᱟᱣᱟ ᱢᱳᱵᱟᱭᱤᱞ ᱜᱮ ᱟᱨ ᱢᱤᱫᱴᱟᱝ ᱦᱟᱸᱜ ᱦᱟᱛᱟᱣ ᱦᱩᱭᱩᱜᱼᱟ, ᱵᱟᱠᱷᱟᱱ ᱵᱟᱭ ᱜᱟᱱᱚᱜᱼᱟ, ᱩᱯᱟᱹᱭ ᱵᱟᱹᱪᱩᱜᱼᱟ᱾ ᱱᱚᱣᱟ ᱢᱳᱵᱟᱭᱤᱞ ᱢᱟ ᱱᱚᱜᱼᱚᱭ ᱱᱚᱝᱠᱟ ᱢᱟᱨᱮ ᱤᱫᱤ ᱛᱮ ᱱᱟᱦᱟᱜ ᱱᱚᱝᱠᱟᱜ ᱠᱟᱱᱟ ᱯᱟᱞᱮ, ᱡᱟᱦᱟᱸᱧ ᱴᱷᱤᱠᱟᱹ ᱫᱟᱲᱮᱭᱟᱜ ᱠᱟᱱᱟ᱾ ᱟᱨ ᱱᱤᱛᱚᱜ ᱫᱚ ᱱᱟᱦᱟᱜ ᱴᱷᱤᱠ ᱜᱮ ᱨᱮᱠᱚᱨᱰᱤᱝᱚᱜ ᱠᱟᱱᱟ, ᱯᱩᱨᱟᱹᱧ ᱯᱷᱨᱮᱥ ᱵᱟᱲᱟ ᱠᱟᱫᱟ ᱢᱳᱵᱟᱭᱤᱞ ᱠᱚᱦᱚᱸ᱾ ᱟᱨ ᱱᱤᱛᱚᱜ ᱫᱚ ᱴᱷᱟᱱᱰᱟ ᱦᱚᱸ ᱢᱳᱵᱟᱭᱤᱞ ᱢᱮᱱᱟᱜᱼᱟ, ᱮᱱᱟᱝ ᱫᱚ ᱯᱩᱨᱟᱹ ᱜᱚᱨᱚᱢ ᱞᱮᱱᱟ ᱛᱟᱦᱮᱸᱫ, ᱯᱩᱨᱟᱹ ᱞᱚᱞᱚ ᱠᱟᱱᱟ ᱱᱚᱣᱟ ᱢᱳᱵᱟᱭᱤᱞ ᱦᱚᱸ ᱛᱟᱵᱚᱱ᱾ ᱟᱫᱚ ᱚᱱᱮ ᱚᱱᱠᱟ ᱱᱤᱛᱚᱜ ᱜᱳᱵᱤᱱᱫᱯᱩᱨ ᱨᱮᱜᱮ ᱢᱤᱱᱟᱹᱧᱟ᱾ ᱟᱨ JSA premier division league ᱢᱟ ᱱᱟᱦᱟᱜ ᱚᱱᱮ ᱚᱱᱠᱟ 8 ᱛᱟᱹᱨᱤᱠᱷ ᱠᱷᱚᱱᱟᱜ ᱱᱟᱦᱟᱜ ᱛᱟᱵᱚᱱ ᱥᱴᱟᱨᱴᱤᱝ ᱦᱩᱭᱩᱜ ᱠᱟᱱᱟ᱾ ᱟᱨ ᱟᱞᱮᱭᱟᱜ ᱯᱨᱚᱛᱷᱚᱢ ᱢᱮᱪ ᱫᱚ ᱱᱟᱦᱟᱜ, ᱴᱟᱴᱟ ᱢᱳᱴᱚᱨᱥ ᱟᱜ ᱯᱨᱚᱛᱷᱚᱢ ᱢᱮᱪ ᱫᱚ ᱱᱟᱦᱟᱜ 10 ᱛᱟᱹᱨᱤᱠᱷ ᱱᱟᱦᱟᱜ ᱢᱮᱱᱟᱜᱼᱟ, JRD stadium ᱨᱮ 3:30 ᱵᱟᱡᱮ ᱱᱟᱦᱟᱜ ᱛᱟᱨᱟᱥᱤᱧ᱾ ᱟᱫᱚ ᱚᱠᱚᱭ ᱥᱟᱞᱟᱜ ᱢᱮᱪ ᱢᱮᱱᱟᱜᱼᱟ ᱚᱱᱟ ᱵᱮᱥ ᱴᱷᱤᱠ ᱵᱟᱹᱧ ᱩᱭᱦᱟᱹᱨᱮᱜᱼᱟ᱾ ᱛᱚ ᱟᱨᱦᱚᱸ ᱱᱮᱠᱥᱴ ᱵᱷᱤᱰᱤᱭᱳ ᱠᱚᱨᱮ ᱢᱟ ᱱᱟᱦᱟᱜ ᱤᱧ ᱞᱟᱹᱭ ᱟᱯᱮ ᱠᱟᱱ ᱜᱮᱭᱟ᱾ ᱟᱫᱚ ᱟᱞᱮᱭᱟᱜ ᱯᱨᱚᱛᱷᱚᱢ ᱢᱮᱪ ᱫᱚ ᱱᱟᱦᱟᱜ ᱛᱟᱞᱮ ᱡᱩᱱ 10 ᱛᱟᱹᱨᱤᱠᱷ JRD stadium ᱨᱮ 3:30 ᱵᱟᱡᱮ ᱛᱟᱨᱟᱥᱤᱧ ᱵᱮᱲᱟ ᱱᱟᱦᱟᱜ ᱛᱟᱵᱚᱱ᱾ ᱟᱨ ᱯᱨᱤᱢᱤᱭᱟᱨ ᱰᱤᱵᱷᱤᱡᱚᱱ ᱢᱮᱪ ᱢᱟ ᱱᱟᱦᱟᱜ ᱚᱱᱮ ᱚᱱᱠᱟ 8 ᱛᱟᱹᱨᱤᱠᱷ ᱠᱷᱚᱱᱟᱜ ᱮᱦᱚᱵᱚᱜ ᱠᱟᱱᱟ᱾ ᱟᱫᱚ ᱴᱷᱤᱠ ᱜᱮᱭᱟ, ᱱᱮᱠᱥᱴ ᱵᱷᱤᱰᱤᱭᱳ ᱨᱮ ᱟᱨᱦᱚᱸ ᱟᱯ ᱴᱩ ᱰᱮᱴ ᱢᱟ ᱱᱟᱦᱟᱜ ᱤᱧ ᱞᱟᱹᱭ ᱤᱫᱤᱭᱟᱯᱮ ᱠᱟᱱ ᱜᱮᱭᱟ ᱛᱟᱵᱚᱱ᱾ ᱟᱫᱚ ᱴᱷᱤᱠ ᱜᱮᱭᱟ, ᱤᱧ ᱦᱚᱸ ᱨᱩᱢ ᱨᱮ ᱢᱤᱱᱟᱹᱧᱟ ᱱᱤᱛᱚᱜ, ᱟᱹᱭᱩᱵ ᱟᱠᱟᱱᱟ, ᱱᱤᱛᱚᱜ ᱫᱚ ᱜᱳᱵᱤᱱᱫᱯᱩᱨ ᱵᱟᱡᱟᱨ ᱥᱮᱫ ᱤᱧ ᱥᱮᱱ ᱧᱚᱜᱚᱜᱼᱟ ᱠᱟᱹᱴᱤᱡ, ᱯᱩᱨᱟᱹ ᱯᱷᱨᱮᱥ ᱵᱟᱲᱟ ᱟᱠᱟᱱᱟᱹᱧ, ᱯᱩᱨᱟᱹ ᱡᱟᱹᱯᱤᱫ ᱞᱟ ᱯᱨᱮᱠᱴᱤᱥ ᱠᱷᱚᱱᱟᱜ ᱦᱮᱡ ᱠᱟᱛᱮ ᱞᱟᱸᱜᱟ ᱫᱷᱟᱨᱟᱧ ᱵᱩᱡᱷᱟᱹᱣ ᱠᱮᱜᱼᱟ ᱛᱟᱵᱚᱱ᱾ ᱟᱨ ᱥᱤᱧ ᱢᱟᱨᱥᱟᱞ ᱚᱠᱟ ᱛᱮᱦᱚᱸ ᱚᱰᱚᱠ ᱵᱟᱝ, ᱠᱷᱟᱹᱞᱤ ᱡᱟᱹᱯᱤᱫ, ᱢᱟᱱᱮ ᱯᱩᱨᱟᱹ ᱨᱮᱥᱴ ᱠᱚᱨᱮ ᱜᱮ ᱛᱟᱦᱮᱸ ᱦᱩᱭᱩᱜ ᱠᱟᱱᱟ, ᱪᱮᱫᱟᱜ ᱥᱮ ᱱᱤᱛᱚᱜ JSA league ᱦᱚᱸ ᱥᱮᱴᱮᱨ ᱤᱫᱤᱜ ᱠᱟᱱᱟ᱾ ᱟᱨ ᱱᱚᱣᱟ ᱵᱷᱤᱰᱤᱭᱳ ᱦᱚᱸ ᱱᱤᱛᱚᱜ ᱱᱟᱦᱟᱜ ᱟᱹᱰᱤ ᱜᱷᱟᱹᱲᱤᱡ ᱨᱮᱠᱚᱨᱰᱤᱝ ᱠᱮᱫ ᱠᱷᱟᱱ ᱱᱤᱛᱚᱜ ᱦᱚᱸ ᱵᱟᱹᱭ ᱵᱟᱹᱭ ᱛᱮ ᱴᱷᱟᱠᱮᱫ ᱴᱷᱟᱠᱮᱫ ᱤᱫᱤᱜ ᱠᱟᱱᱟ ᱛᱟᱵᱚᱱ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱴᱷᱤᱠ ᱜᱮᱭᱟ, ᱱᱤᱛᱚᱜ ᱜᱳᱵᱤᱱᱫᱯᱩᱨ ᱵᱟᱡᱟᱨ ᱥᱮᱫ ᱜᱮ ᱱᱟᱦᱟᱜ ᱫᱟᱬᱟ ᱵᱟᱲᱟ ᱥᱮᱱ ᱧᱚᱜ ᱦᱩᱭᱩᱜᱼᱟ, ᱪᱷᱳᱞᱟ ᱠᱚ ᱠᱟᱹᱴᱤᱡ ᱡᱚᱢ ᱵᱟᱲᱟ ᱦᱩᱭᱩᱜᱼᱟ, ᱤᱱᱟᱹ ᱯᱚᱨᱮ ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ᱾ ᱟᱨ ᱛᱟᱵᱚᱱ ᱟᱨ ᱢᱤᱫᱴᱟᱝ ᱠᱟᱛᱷᱟ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱞᱟᱹᱭ ᱟᱯᱮ ᱠᱟᱱᱟ, ᱟᱨ ᱱᱚᱣᱟ ᱢᱟᱲᱟᱝ ᱵᱷᱤᱰᱤᱭᱳ ᱡᱟᱦᱟᱸᱧ ᱵᱮᱱᱟᱣ ᱞᱟᱜᱼᱟ ᱛᱟᱦᱮᱸᱫ, ᱠᱚᱢᱮᱱᱴ ᱢᱟᱫᱽᱫᱷᱚᱢ ᱛᱮ ᱱᱤᱦᱟᱹᱛ ᱞᱟᱹᱭ ᱯᱮ ᱟᱨ ᱢᱤᱫᱴᱟᱝ ᱟᱞᱵᱟᱢ ᱵᱷᱤᱰᱤᱭᱳᱧ ᱟᱹᱜᱩᱭᱟ ᱪᱮ ᱵᱟᱝᱟ᱾ ᱟᱫᱚ ᱟᱹᱰᱤ ᱜᱟᱱ ᱜᱮᱯᱮ ᱠᱚᱢᱮᱱᱴ ᱟᱠᱟᱫ ᱛᱟᱵᱚᱱ, ᱱᱤᱦᱟᱹᱛ ᱟᱨ ᱢᱤᱫᱴᱟᱝ ᱟᱞᱵᱟᱢ ᱵᱷᱤᱰᱤᱭᱳ ᱟᱹᱜᱩᱭ ᱯᱮ ᱢᱮᱱᱛᱮ ᱯᱮ ᱢᱤᱛᱟᱹᱧ ᱠᱟᱱᱟ᱾ ᱛᱚ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ, ᱟᱨ ᱟᱯᱮᱭᱟᱜ ᱜᱚᱨᱚᱡᱽ ᱫᱩᱞᱟᱹᱲ ᱧᱮᱞᱛᱮ ᱤᱧ ᱦᱚᱸ ᱟᱨ ᱢᱤᱫᱴᱟᱝ ᱟᱞᱵᱟᱢ ᱵᱷᱤᱰᱤᱭᱳ ᱟᱹᱜᱩ ᱨᱮᱱᱟᱜ ᱤᱧᱟᱹᱜ ᱦᱚᱸ ᱤᱱᱴᱟᱨᱮᱥᱴ ᱰᱷᱮᱨ ᱮᱱᱟ᱾ ᱟᱨ ᱱᱤᱦᱟᱹᱛ ᱟᱨ ᱢᱤᱫᱴᱟᱝ ᱟᱞᱵᱟᱢ ᱵᱷᱤᱰᱤᱭᱳ ᱨᱮ ᱚᱥᱚᱱᱤᱭᱟᱹ ᱠᱷᱚᱱᱟᱜ ᱟᱨᱦᱚᱸ ᱨᱟᱹᱥᱠᱟᱹ ᱤᱱᱡᱚᱭᱟᱯᱮ ᱢᱮᱱᱛᱮ ᱚᱱᱟ ᱥᱮᱨᱮᱧ ᱟᱸᱡᱚᱢ ᱠᱟᱛᱮ, ᱚᱱᱟ ᱵᱷᱤᱰᱤᱭᱳ ᱧᱮᱞ ᱠᱟᱛᱮ ᱤᱧ ᱚᱱᱠᱟᱧ ᱟᱥᱟᱧ ᱫᱚᱦᱚᱭᱮᱜᱼᱟ᱾ ᱛᱚ ᱴᱷᱤᱠ ᱜᱮᱭᱟ, ᱛᱟᱺᱜᱤ ᱛᱟᱲᱟᱜ ᱱᱟᱦᱟᱜ ᱛᱟᱦᱮᱱ ᱯᱮ᱾ ᱟᱫᱚ ᱫᱤᱱ ᱛᱟᱹᱨᱤᱠᱷ ᱠᱚᱫᱚ ᱵᱟᱹᱧ ᱢᱮᱱ ᱫᱟᱲᱮᱭᱟᱜ ᱠᱟᱱᱟ ᱛᱤᱥ ᱟᱞᱵᱟᱢ ᱵᱷᱤᱰᱤᱭᱳᱧ ᱟᱹᱜᱩᱭᱟ ᱟᱨ ᱢᱤᱫᱴᱟᱝ ᱫᱚ ᱱᱟᱦᱟᱜ᱾ ᱛᱚ ᱯᱷᱟᱸᱠᱟ ᱫᱤᱱ ᱧᱮᱞ ᱠᱟᱛᱮ ᱱᱟᱦᱟᱜ ᱛᱟᱵᱚᱱ ᱱᱤᱦᱟᱹᱛᱤ ᱱᱚᱣᱟ ᱤᱧᱟᱹᱜ ᱪᱮᱱᱮᱞ ᱨᱮ ᱡᱩᱲᱟᱹᱣ ᱛᱟᱦᱮᱸ ᱠᱚᱜ ᱯᱮ ᱱᱟᱦᱟᱜ, ᱪᱮᱱᱮᱞ ᱢᱟᱫᱽᱫᱷᱚᱢ ᱛᱮᱜᱮ ᱱᱟᱦᱟᱜ ᱤᱧ ᱞᱟᱹᱭ ᱟᱯᱮᱭᱟ᱾ ᱟᱨ ᱟᱞᱵᱟᱢ ᱥᱩᱴᱤᱝ ᱢᱟ ᱱᱟᱦᱟᱜ ᱵᱟᱨᱥᱤᱧ ᱜᱮ ᱴᱟᱭᱤᱢ ᱢᱟ ᱞᱟᱜᱟᱜ ᱠᱟᱱᱟ, ᱟᱨ ᱱᱤᱛᱚᱜ ᱢᱟ ᱱᱟᱦᱟᱜ ᱤᱧ ᱦᱚᱸ ᱟᱞᱵᱟᱢ ᱢᱟ ᱵᱟᱹᱧ ᱥᱩᱴᱤᱝ ᱫᱟᱲᱮᱭᱟᱜᱼᱟ, ᱪᱮᱫᱟᱜ ᱥᱮ ᱱᱤᱛᱚᱜ JSA league ᱯᱩᱨᱟᱹ ᱠᱷᱮᱞᱳ ᱨᱮ ᱯᱷᱳᱠᱟᱥ ᱮᱢ ᱦᱩᱭᱩᱜ ᱠᱟᱱᱟ, ᱟᱨ ᱤᱱᱟᱹᱜ ᱨᱟᱹᱥᱠᱟᱹ ᱨᱚᱢᱚᱡᱽ ᱦᱚᱸ ᱛᱟᱦᱮᱱ ᱫᱚᱨᱠᱟᱨ ᱜᱮ ᱛᱟᱵᱚᱱ ᱡᱤᱣᱤᱫ ᱡᱤᱵᱚᱱ ᱨᱮ᱾ ᱟᱫᱚ ᱱᱤᱦᱟᱹᱛᱤ ᱟᱯᱮ ᱠᱚ ᱨᱟᱹᱥᱠᱟᱹ ᱦᱚᱪᱚ ᱞᱟᱹᱜᱤᱫ ᱱᱟᱦᱟᱜ ᱱᱤᱦᱟᱹᱛᱤ ᱟᱨ ᱢᱤᱫᱴᱟᱝ ᱟᱞᱵᱟᱢ ᱵᱷᱤᱰᱤᱭᱳᱧ ᱟᱹᱜᱩᱭᱟ᱾ ᱛᱚ ᱱᱤᱦᱟᱹᱛᱤ ᱛᱟᱺᱜᱤ ᱨᱮ ᱱᱟᱦᱟᱜ ᱛᱟᱦᱮᱸ ᱠᱚᱜ ᱯᱮ᱾ ᱟᱫᱚ ᱫᱤᱱ ᱛᱟᱹᱨᱤᱠᱷ ᱫᱚ ᱵᱟᱹᱧ ᱞᱟᱹᱭ ᱫᱟᱲᱮᱭᱟᱯᱮ ᱠᱟᱱᱟ, ᱛᱚ ᱪᱮᱱᱮᱞ ᱨᱮ ᱱᱟᱦᱟᱜ ᱡᱩᱲᱟᱹᱣ ᱯᱮ ᱛᱟᱦᱮᱱ ᱠᱷᱟᱱ ᱱᱤᱦᱟᱹᱛᱤ ᱵᱷᱤᱰᱤᱭᱳ ᱢᱟᱫᱽᱫᱷᱚᱢ ᱛᱮ ᱱᱟᱦᱟᱜ ᱤᱧ ᱵᱟᱲᱟᱭ ᱦᱚᱪᱚ ᱯᱮᱭᱟ ᱛᱟᱵᱚᱱ᱾ ᱛᱚ ᱱᱚᱣᱟ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜ ᱤᱧ ᱢᱮᱱᱮᱫᱼᱟ᱾ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜ ᱛᱟᱵᱚᱱ᱾ ᱟᱨ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾